ᱛᱚ ᱡᱚᱦᱟᱨ ᱜᱮ ᱥᱟᱱᱟᱢ ᱠᱚ, ᱤᱧ ᱜᱮ ᱥᱚᱢᱨᱟ ᱢᱟᱨᱰᱤ᱾ ᱟᱨ ᱥᱟᱱᱟᱢ ᱠᱚᱜᱮ ᱱᱚᱣᱟ ᱯᱟᱠᱲᱟ ᱡᱟᱱᱛᱷᱟᱲ ᱱᱮᱣᱛᱟ ᱛᱟᱦᱮᱸᱭᱮᱱᱟ ᱟᱯᱮ ᱠᱚᱴᱷᱮᱱ ᱜᱮ, ᱟᱨ ᱟᱯᱮ ᱠᱚᱜᱮ ᱛᱟᱵᱚ ᱥᱮᱴᱮᱨᱚᱜ ᱢᱟ ᱥᱟᱱᱟᱢ ᱠᱚᱜᱮ᱾ ᱟᱨ ᱱᱚᱰᱮ ᱜᱮ ᱱᱟᱦᱟᱜ ᱦᱮᱡ ᱥᱮᱴᱮᱨᱚᱜ ᱜᱮᱭᱟ ᱠᱤᱱ ᱱᱟᱦᱟᱜ ᱟᱵᱚᱨᱮᱱ ᱴᱩᱰᱩ ᱥᱤᱥᱴᱟᱨ ᱫᱚᱠᱟᱱ, ᱞᱩᱜᱽᱲᱤ ᱫᱚᱠᱟᱱ ᱵᱟᱞᱟ᱾ ᱟᱨ ᱡᱟᱦᱟᱸᱭ ᱠᱚ ᱡᱩᱫᱤ ᱟᱵᱚ ᱴᱨᱟᱰᱤᱥᱚᱱᱟᱞ ᱞᱩᱜᱽᱲᱤ ᱠᱚ ᱦᱟᱛᱟᱣ ᱥᱟᱱᱟᱭᱮᱫ ᱵᱚᱱᱟ, ᱮᱱᱠᱷᱟᱱ ᱩᱱᱠᱤᱱ ᱴᱷᱮᱱ ᱵᱚᱱ ᱦᱟᱛᱟᱣ ᱫᱟᱲᱮᱭᱟᱜᱼᱟ ᱵᱚᱱ ᱠᱚᱢ ᱫᱟᱢ ᱛᱮ᱾ ᱦᱤᱡᱩᱜ ᱯᱮ ᱛᱟᱵᱚᱱ ᱱᱚᱣᱟ ᱯᱟᱠᱲᱟ ᱡᱟᱱᱛᱷᱟᱲ ᱛᱮ, ᱟᱨ ᱥᱟᱱᱟᱢ ᱠᱚᱜᱮ ᱤᱱᱡᱚᱭ ᱤᱫᱤ ᱯᱮ᱾ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱡᱚᱦᱟᱨ ᱜᱮ, ᱱᱮᱣᱛᱟ ᱛᱟᱦᱮᱱ᱾ ᱛᱚ ᱩᱱᱠᱤᱱ ᱴᱩᱰᱩ ᱥᱤᱥᱴᱟᱨ ᱫᱚ ᱱᱟᱦᱟᱜ ᱛᱚ ᱚᱱᱛᱮ ᱱᱟᱦᱟᱜ ᱠᱤᱱ ᱟᱹᱜᱩᱭᱟ ᱱᱚᱣᱟ ᱜᱚᱰᱟ ᱥᱮᱫ ᱨᱮ᱾ ᱛᱚ ᱟᱹᱰᱤ ᱱᱟᱯᱟᱭ ᱱᱟᱯᱟᱭ ᱥᱟᱹᱲᱤ ᱠᱚᱜᱮ ᱱᱟᱦᱟᱜ ᱠᱤᱱ ᱟᱹᱜᱩᱭᱟ᱾ ᱟᱨ ᱚᱱᱟ ᱡᱟᱦᱟᱸᱭ ᱠᱚ ᱱᱟᱦᱟᱜ ᱥᱟᱹᱲᱤ ᱠᱚ ᱵᱟᱯᱮ ᱦᱟᱛᱟᱣ ᱟᱠᱟᱫ ᱦᱟᱸᱜ, ᱛᱚ ᱚᱱᱟ ᱥᱟᱹᱲᱤ ᱠᱚ ᱦᱟᱛᱟᱣ ᱢᱟ ᱛᱟᱵᱚᱱ᱾ ᱟᱨ ᱚᱱᱟ ᱯᱩᱨᱟᱹ ᱞᱟᱜᱽᱬᱮ ᱮᱱᱮᱡ ᱨᱮ ᱯᱩᱨᱟᱹ ᱤᱱᱡᱚᱭ ᱢᱟ ᱫᱩᱢᱦᱟᱹ ᱟᱹᱛᱩ ᱨᱮ ᱟᱨ ᱱᱚᱰᱮ ᱠᱚᱧᱯᱩᱨ ᱟᱹᱛᱩ ᱨᱮ ᱱᱟᱦᱟᱜ, ᱚᱸᱰᱮ ᱜᱮ ᱞᱟᱜᱽᱬᱮ ᱮᱱᱮᱡ ᱯᱩᱨᱟᱹ ᱱᱟᱦᱟᱜ ᱦᱩᱭᱩᱜᱼᱟ᱾ ᱛᱚ ᱚᱱᱟ ᱱᱟᱣᱟ ᱥᱟᱹᱲᱤ ᱛᱮ ᱯᱩᱨᱟᱹ ᱥᱤᱨᱯᱷᱟᱹ ᱦᱚᱸ ᱦᱟᱢᱮᱴ ᱩᱛᱟᱹᱨ ᱢᱟ ᱛᱟᱵᱚᱱ, ᱟᱨ ᱩᱱᱠᱤᱱ ᱟᱹᱰᱤ ᱥᱩᱵᱤᱫᱷᱟ ᱦᱚᱸᱠᱤᱱ ᱮᱢᱚᱜᱼᱟ ᱛᱟᱵᱚᱱ᱾